ᱧᱩᱛᱩᱢ ᱭᱟ ᱞᱟᱹᱭ ᱵᱤᱱ, ᱧᱩᱛᱩᱢ ᱞᱟᱹᱭ ᱵᱤᱱ᱾ ᱢᱮᱱ ᱢᱮ, ᱯᱮᱨᱟᱱ ᱴᱩᱰᱩ᱾ ᱱᱚᱜᱼᱚᱭ ᱯᱮ ᱧᱮᱞᱮ ᱠᱟᱱ ᱛᱟᱞᱮᱭᱟ, ᱱᱩᱭ ᱪᱮᱫ ᱠᱚ ᱞᱟᱹᱭ, ᱪᱚᱨᱨᱟ ᱵᱚᱦᱚᱜ᱾ ᱱᱚᱜᱼᱚᱭ ᱯᱮ ᱧᱮᱞᱮ ᱠᱟᱱ ᱛᱟᱞᱮᱭᱟ, ᱱᱩᱭ ᱪᱮᱫ ᱠᱚ ᱞᱟᱹᱭ, ᱪᱚᱨᱨᱟ ᱵᱚᱦᱚᱜ᱾ ᱦᱟᱲᱟᱢ ᱵᱚᱦᱚᱜ ᱮ ᱠᱚᱲᱟ ᱧᱚᱜ ᱟᱠᱟᱫ ᱛᱟᱞᱮᱭᱟ᱾ ᱱᱟᱰᱮ ᱟᱹᱜᱩᱭ ᱢᱮ, ᱱᱟᱰᱮ, ᱱᱟᱰᱮ᱾ ᱩᱱᱤ ᱦᱟᱸᱰᱮ ᱛᱚᱞ ᱠᱮᱫᱮᱭᱟ, ᱩᱱᱤ ᱢᱟ ᱟᱹᱜᱩᱭᱮᱢ᱾ ᱴᱤᱯᱩ᱾ ᱜᱚᱴᱟ ᱤᱡ ᱟᱹᱪᱩᱨ ᱠᱮᱜᱼᱟ ᱠᱷᱟᱹᱞᱤ, ᱟᱨ ᱫᱟᱜ ᱮ ᱧᱩᱭᱟ᱾ ᱛᱮᱫ ᱜᱮ ᱫᱟᱜ ᱦᱚᱸ ᱛᱮᱛᱟᱝ᱾ ᱵᱟᱭ ᱧᱩ ᱠᱟᱜᱼᱟ, ᱱᱤᱛᱚᱜ ᱮᱱᱟ ᱧᱩᱭᱮᱜᱼᱟ᱾ ᱜᱤᱫᱽᱨᱟᱹ ᱠᱟᱛᱷᱟ ᱛᱮᱠᱷᱟᱱ ᱱᱩᱭ ᱢᱮᱨᱚᱢᱟᱜ ᱵᱩᱠᱟᱹ ᱫᱚ ᱟᱡ ᱟᱭᱳ ᱟᱫ ᱠᱟᱜᱼᱟ᱾ ᱚᱱᱟ ᱪᱤᱠᱟᱹ ᱚᱱᱠᱟ ᱫᱟᱜ ᱛᱮᱛᱟᱝ ᱮᱭᱟ᱾ ᱩᱱᱠᱩ ᱱᱚᱛᱮ ᱨᱮᱞᱮ ᱛᱚᱞᱮᱫ ᱠᱚᱣᱟ ᱠᱩᱰᱟᱹᱢ ᱨᱮ, ᱢᱚᱬᱮ ᱜᱟᱱᱰᱟ ᱢᱮᱨᱚᱢ ᱛᱟᱞᱮ᱾ ᱢᱚᱬᱮ ᱜᱟᱱᱰᱟ ᱠᱷᱟᱱ ᱛᱤᱱᱟᱹᱜ ᱠᱚ ᱦᱩᱭᱩᱜᱼᱟ? ᱢᱤᱫ ᱜᱟᱱᱰᱟ ᱢᱤᱫᱴᱟᱝ᱾ ᱫᱟᱜ ᱧᱩ ᱠᱚ ᱵᱟᱢ ᱧᱮᱞ ᱠᱚ? ᱯᱟᱞᱮ ᱫᱟᱜ ᱧᱩ᱾ ᱦᱮᱸ, ᱚᱱᱛᱮ ᱠᱚ ᱨᱚᱦᱚᱲ ᱪᱟᱵᱟᱜ ᱠᱟᱱᱟ ᱥᱮ ᱪᱮᱫ? ᱱᱮᱛᱟᱨ ᱛᱟᱵᱚ ᱵᱟᱹᱦᱩ ᱡᱚᱱᱚᱜ ᱦᱚᱸ ᱵᱟᱭ ᱴᱟᱨᱦᱟᱣ ᱫᱟᱲᱮᱭᱟᱜ ᱠᱟᱱᱟ᱾ ᱮᱭ, ᱛᱤᱱᱟᱹᱜ ᱜᱷᱟᱹᱲᱤᱡ ᱮᱢ ᱫᱟᱹᱛᱟᱹᱱᱤᱜᱼᱟ? ᱟᱨ ᱚᱱᱛᱮ ᱨᱮ ᱵᱤᱴᱤ, ᱩᱱᱤ ᱞᱚᱜᱚᱱ ᱫᱟᱹᱛᱟᱹᱱᱤ ᱦᱩᱭᱩᱜ ᱢᱮ᱾ ᱚᱱᱛᱮ ᱨᱮ ᱮᱱᱮᱡ ᱡᱚᱝ ᱠᱟᱱᱟᱭ᱾ ᱟᱨ ᱚᱱᱛᱮ ᱨᱮ ᱵᱤᱴᱤ ᱮᱱᱮᱡ ᱡᱚᱝ ᱠᱟᱱᱟᱭ, ᱦᱟᱹᱱᱤ ᱦᱟᱱᱛᱮ ᱨᱮ᱾ ᱱᱟᱜ ᱫᱟᱠᱟ ᱠᱚ ᱡᱚᱢ ᱵᱟᱲᱟ ᱠᱟᱛᱮ ᱱᱟᱦᱟᱜ ᱞᱮ ᱚᱞ ᱦᱚᱪᱚᱭᱟ᱾ ᱞᱟᱹᱭ ᱢᱮ᱾ ᱪᱮᱫ ᱮᱢ ᱡᱚᱢᱮᱫᱼᱟ ᱞᱟᱹᱭ ᱢᱮ? ᱦᱮᱸ, ᱤᱧ ᱠᱟᱹᱴᱤᱡ ᱫᱟ᱾ ᱤᱧ ᱠᱟᱹᱴᱤᱡ ᱫᱟ᱾ ᱱᱟ, ᱤᱧ ᱠᱟᱹᱴᱤᱡ᱾ ᱱᱚᱰᱮ ᱠᱚᱭᱚᱜ ᱢᱮ, ᱱᱚᱰᱮ᱾ ᱚᱸᱰᱮ ᱠᱚᱭᱚᱜ, ᱩᱱᱤ ᱪᱤᱞᱤ? ᱩᱱᱤ ᱫᱚ? ᱱᱩᱭ ᱪᱤᱞᱤ? ᱱᱩᱭ, ᱱᱩᱭ, ᱱᱩᱭ᱾ ᱚᱸᱰᱮ ᱢᱮᱱᱟᱭᱟ, ᱦᱮᱸ? ᱩᱱᱤ ᱪᱤᱞᱤ ᱦᱮᱱᱟᱭᱟ ᱥᱮ ᱚᱸᱰᱮ? ᱦᱮᱱᱟᱭᱟ ᱥᱮ ᱩᱱᱤ? ᱦᱮᱱᱟᱭᱟ ᱥᱮ? ᱛᱚᱯᱟᱱᱟᱢ ᱠᱟᱱᱟ? ᱩᱱᱤ ᱫᱚ ᱠᱚᱭᱚᱜ ᱵᱟᱲᱟ ᱚᱠᱟᱨᱮ ᱠᱚ ᱧᱮᱞ ᱧᱟᱢᱮ ᱠᱟᱱᱟ ᱯᱟᱞᱮ᱾ ᱮᱭ, ᱱᱟᱜᱮᱥ, ᱱᱩᱭ ᱪᱤᱞᱤᱢ ᱧᱮᱞ ᱠᱷᱟᱱ? ᱦᱤᱡᱩᱜ ᱢᱮ, ᱦᱤᱡᱩᱜ ᱢᱮ᱾ ᱩᱠᱩᱨᱤᱡ ᱱᱚᱰᱮ ᱦᱮᱱᱟᱭ, ᱩᱱᱤ ᱚᱸᱰᱮ, ᱩᱱᱤ ᱧᱮᱞᱚᱜ ᱠᱟᱱ ᱫᱚ, ᱩᱱᱤ? ᱧᱮᱞ ᱧᱟᱢ ᱠᱟᱫᱟ? ᱩᱱᱤ ᱫᱚ, ᱩᱱᱤ, ᱩᱱᱤ, ᱩᱱᱤ ᱫᱮᱭᱟ, ᱩᱱᱤ᱾ ᱱᱚᱣᱟ ᱵᱷᱤᱛᱤᱨ ᱨᱮᱠᱚ ᱧᱮᱞ ᱞᱮᱠᱚ ᱠᱷᱟᱱ, ᱵᱟᱵᱟ, ᱛᱤᱱᱟᱹᱜ ᱰᱷᱮᱨ ᱜᱤᱫᱽᱨᱟᱹ ᱛᱟᱭᱟ ᱱᱩᱭ ᱨᱮᱱ ᱫᱚᱠᱚ ᱢᱮᱱᱟ᱾ ᱥᱟᱜᱟᱲ ᱥᱟᱜᱟᱲ ᱞᱮᱴᱠᱟ ᱛᱟᱭ᱾ ᱦᱚᱸ᱾ ᱧᱩᱛᱩᱢ ᱭᱟ ᱞᱟᱹᱭ ᱵᱤᱱ, ᱧᱩᱛᱩᱢ ᱞᱟᱹᱭ ᱵᱤᱱ᱾ ᱢᱮᱱ ᱢᱮ, ᱯᱮᱨᱮᱱ ᱴᱩᱰᱩ᱾ ᱚᱱᱠᱟ ᱢᱮ᱾ ᱯᱮᱨᱮᱱ ᱴᱩᱰᱩ᱾ ᱚᱱᱠᱟ ᱢᱮ᱾ ᱯᱮᱨᱮᱱ ᱴᱩᱰᱩ, ᱱᱩᱭ ᱫᱚ ᱯᱮᱨᱮᱱ ᱴᱩᱰᱩ᱾ ᱟᱨ ᱟᱢ ᱫᱚ? ᱞᱟᱹᱭ ᱜᱮ ᱢᱮ, ᱱᱟᱜᱮᱥ ᱢᱟᱨᱰᱤ᱾ ᱚᱱᱠᱟᱭ ᱢᱮ᱾ ᱮ ᱱᱟᱜᱮᱥ, ᱮᱭ, ᱦᱟᱹᱱᱤ ᱟᱡ ᱠᱚᱭᱚᱜ ᱢᱮᱱᱛᱮ ᱩᱱᱤ᱾ ᱢᱮᱱ ᱢᱮ, ᱱᱟᱜᱮᱥ ᱢᱟᱨᱰᱤ, ᱚᱱᱠᱟᱭ ᱢᱮ᱾ ᱩᱴᱷᱟᱹᱜᱼᱟ᱾ ᱦᱮᱸ, ᱞᱟᱹᱭ ᱢᱮ᱾ ᱨᱚᱲ ᱠᱚ ᱪᱮᱫ ᱠᱮᱜᱼᱟ ᱥᱮ ᱵᱟᱝ ᱜᱤᱫᱽᱨᱟᱹ ᱫᱚ? ᱦᱮᱸ, ᱪᱮᱫ ᱟᱠᱟᱫ ᱵᱟᱭ ᱪᱮᱫ ᱟᱠᱟᱫ, ᱥᱟᱜᱚᱨ ᱫᱤᱫᱤ ᱵᱟᱲᱟᱭᱟᱭ᱾ ᱚᱱᱟ ᱠᱚᱫᱚ᱾ ᱱᱤᱛᱚᱜ ᱫᱟᱹᱛᱟᱹᱱᱤ ᱫᱟᱹᱛᱟᱹᱱᱤᱜ ᱠᱟᱱᱟ ᱟᱨ ᱯᱤᱴᱷᱟᱹ ᱡᱚᱢᱟ ᱵᱟᱝ? ᱦᱮᱸ, ᱦᱟᱵ ᱟᱠᱟᱫ᱾ ᱞᱚᱞᱤᱯᱚᱯ᱾ ᱚ, ᱚᱱᱟ ᱦᱚᱸ ᱡᱚᱢᱟᱜ ᱜᱮ? ᱦᱳᱭ, ᱵᱤᱥᱠᱩᱴ ᱤᱭᱟᱹ ᱠᱟᱱᱟ, ᱪᱚᱠᱞᱮᱴ᱾ ᱞᱚᱞᱤᱯᱚᱯ᱾ ᱤᱭᱟᱹ ᱞᱮᱠᱟ ᱡᱮ, ᱪᱤᱞᱤ ᱠᱚ ᱢᱮᱛᱟᱭᱟ, ᱵᱚᱞᱮ ᱞᱮᱠᱟ ᱰᱟᱴᱟ ᱠᱚ ᱜᱮᱨ ᱢᱮᱭᱟ ᱤᱭᱟᱹ᱾ ᱫᱳ, ᱟᱡ ᱦᱚᱸ ᱫᱩᱲᱩᱵᱼᱟ᱾ ᱟᱡ ᱦᱚᱸ ᱫᱩᱲᱩᱵᱼᱟ᱾ ᱟᱡ ᱦᱚᱸ ᱫᱩᱲᱩᱵᱼᱟ᱾ ᱫᱩᱲᱩᱵ, ᱫᱩᱲᱩᱵ᱾ ᱫᱩᱲᱩᱵ᱾ ᱫᱮ, ᱫᱮ, ᱚᱠᱟᱨᱤᱧ ᱫᱩᱲᱩᱵᱼᱟ? ᱢᱟᱭᱟ, ᱚᱠᱟᱨᱮ ᱡᱮᱡᱮ ᱮᱱᱟ? ᱦᱮᱸ, ᱡᱮᱡᱮ, ᱞᱟᱴᱷᱟᱭ ᱠᱟᱱ ᱫᱚ, ᱡᱮᱡᱮ᱾ ᱱᱚᱰᱮ ᱞᱮ ᱡᱮᱡᱮ ᱢᱮᱭᱟ, ᱱᱚᱰᱮ ᱡᱮᱡᱮ᱾ ᱜᱮᱭᱟ ᱩᱠᱩᱨᱤ᱾ ᱵᱟᱹᱱᱩᱜ᱾ ᱫᱟᱜ ᱮᱱᱟ᱾ ᱵᱟᱹᱱᱩᱜ, ᱵᱟᱹᱱᱩᱜ᱾ ᱜᱤᱫᱽᱨᱟᱹ ᱠᱚ ᱦᱮᱡ ᱟᱠᱟᱱᱟ ᱛᱚ ᱥᱮᱛᱟᱜ ᱵᱮᱲᱟ ᱮᱱᱮᱡ ᱡᱚᱝ ᱱᱚᱰᱮ᱾ ᱱᱚᱰᱮ ᱫᱩᱲᱩᱵ ᱢᱮ, ᱟᱢ ᱦᱚᱸ ᱫᱩᱲᱩᱵ ᱢᱮ, ᱫᱩᱲᱩᱵ ᱢᱮ᱾ ᱱᱚᱰᱮ ᱫᱩᱲᱩᱵ ᱢᱮ᱾ ᱫᱩᱲᱩᱵ ᱢᱮ, ᱫᱩᱲᱩᱵ ᱢᱮ᱾ ᱧᱮᱞᱚᱜ ᱠᱟᱱᱟ ᱵᱟᱝ? ᱵᱚᱲᱚ ᱟᱯᱟ ᱥᱟᱞᱟᱜ ᱫᱩᱲᱩᱵ ᱢᱮ᱾ ᱫᱩᱲᱩᱵ ᱢᱮ᱾ ᱵᱟᱭ ᱥᱟᱵ ᱠᱟᱱᱟ᱾ ᱟᱨ ᱚᱠᱚᱭ ᱠᱚᱪᱚ ᱱᱟᱜ ᱯᱮ ᱢᱮᱱᱟ, ᱱᱩᱠᱩ ᱫᱚ ᱡᱚᱛᱚ ᱟᱡ ᱨᱮᱱ ᱜᱤᱫᱽᱨᱟᱹ ᱜᱮᱥᱮᱭᱟ, ᱥᱟᱜᱟᱞ ᱯᱟᱴᱟᱞ᱾ ᱜᱩᱰᱩ ᱞᱮᱠᱟ᱾ ᱜᱩᱰᱩ ᱞᱮᱠᱟ ᱜᱤᱫᱽᱨᱟᱹ᱾ ᱛᱟᱭ᱾ ᱱᱩᱠᱩ ᱜᱤᱫᱽᱨᱟᱹ ᱱᱚᱰᱮ ᱠᱚ ᱦᱮᱡ ᱟᱠᱟᱱᱟ ᱱᱚᱰᱮ᱾ ᱱᱩᱠᱩ ᱧᱮᱞ ᱵᱟᱲᱟ ᱠᱚᱯᱮ ᱱᱟᱦᱟᱜ, ᱟᱞᱮ ᱴᱚᱞᱟ ᱨᱮᱱ, ᱟᱞᱮ ᱥᱩᱨ ᱥᱩᱨ ᱚᱲᱟᱜ ᱥᱮᱫ ᱨᱮᱱ ᱠᱟᱱᱟ ᱠᱚ᱾ ᱯᱮᱨᱮᱢ ᱵᱟᱭ ᱧᱮᱞᱚᱜ ᱠᱟᱱᱟ? ᱯᱮᱨᱮᱢ ᱧᱮᱞᱚᱜᱼᱟᱭ᱾ ᱱᱩᱭ ᱦᱟᱸᱰᱮ᱾ ᱧᱮᱞᱚᱜ ᱠᱟᱱᱟᱭ᱾ ᱯᱮᱨᱮᱢ ᱴᱩᱰᱩ᱾ ᱱᱚᱰᱮ ᱧᱮᱞ ᱠᱚᱯᱮ, ᱦᱳᱭ, ᱪᱮᱫ ᱞᱮᱠᱟ ᱠᱚ ᱨᱟᱠᱟᱵᱼᱟ᱾ ᱠᱚᱭᱚᱜ ᱠᱟᱜ᱾ ᱟᱹᱛᱩ ᱜᱤᱫᱽᱨᱟᱹ ᱥᱟᱞᱟᱜ ᱵᱷᱤᱰᱤᱭᱳ ᱵᱮᱱᱟᱣ ᱦᱩᱭᱱᱟ᱾ ᱟᱫᱚ ᱚᱱᱠᱟ ᱫᱚ ᱵᱟᱹᱲᱛᱤ ᱪᱮᱫ ᱦᱚᱸ ᱵᱟᱹᱧ ᱞᱟᱹᱭ ᱟᱵᱚᱱ ᱠᱟᱱᱟ᱾ ᱟᱫᱚ ᱪᱮᱫ ᱞᱮᱠᱟ ᱱᱟᱜ ᱯᱮ ᱵᱩᱡᱷᱟᱹᱣ ᱠᱮᱫᱟ, ᱚᱱᱟ ᱜᱮ ᱱᱟᱦᱟᱜ ᱠᱚᱢᱮᱱᱴ ᱨᱮ ᱚᱞ ᱧᱚᱜ ᱯᱮ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ ᱮᱱᱠᱷᱟᱱ ᱥᱟᱵᱥᱠᱨᱟᱭᱤᱵ ᱧᱚᱜ ᱯᱮ᱾ ᱟᱨᱦᱚᱸ ᱱᱚᱝᱠᱟ ᱜᱮ ᱧᱟᱯᱟᱢ ᱟᱵᱚᱱ ᱦᱟᱸᱜ ᱜᱟᱯᱟ ᱦᱟᱸᱜ ᱵᱷᱤᱰᱤᱭᱳ ᱨᱮ᱾